ᱥᱟᱱᱟᱢ ᱠᱚᱜᱮ ᱥᱟᱭᱠᱮᱞ ᱜᱮᱭᱟᱱ ᱭᱩᱴᱩᱵᱽ ᱪᱮᱱᱮᱞ ᱨᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱠᱩᱫᱩᱢ᱾ ᱛᱚᱵᱮ ᱫᱮᱞᱟ ᱵᱚᱱ ᱮᱦᱚᱵ ᱞᱮᱜᱮ᱾ ᱯᱳᱭᱞᱳ ᱱᱚᱢᱵᱚᱨ ᱠᱩᱫᱩᱢ, ᱢᱤᱫᱴᱟᱝ ᱜᱤᱫᱽᱨᱟᱹ ᱛᱤᱸᱜᱩᱭᱮ ᱠᱷᱟᱱᱮᱢ ᱫᱚᱱᱟᱭ, ᱜᱤᱛᱤᱡ ᱮ ᱠᱷᱟᱱᱮᱢ ᱜᱩᱲᱫᱟᱹᱢᱚᱜᱼᱟᱭ᱾ ᱱᱚᱣᱟ ᱨᱮᱱᱟᱜ ᱞᱟᱹᱱᱟᱹᱭ ᱡᱩᱫᱤ ᱵᱚᱱ ᱵᱟᱰᱟᱭ ᱠᱷᱟᱱ, ᱠᱚᱢᱮᱱᱴ ᱨᱮᱵᱚᱱ ᱚᱞ ᱢᱟ᱾ ᱱᱚᱣᱟ ᱨᱮᱱᱟᱜ ᱞᱟᱹᱱᱟᱹᱭ ᱫᱚ ᱠᱩᱲᱜᱩ ᱫᱷᱤᱨᱤ᱾ ᱵᱷᱤᱰᱤᱭᱳ ᱡᱩᱫᱤ ᱵᱚᱱ ᱠᱩᱥᱤᱭᱟᱜ ᱠᱟᱱᱟ, ᱮᱱᱠᱷᱟᱱ ᱞᱟᱭᱤᱠ, ᱥᱮᱭᱟᱨ ᱢᱟᱵᱚᱱ ᱟᱨ ᱥᱟᱵᱥᱠᱨᱟᱭᱤᱵ ᱫᱚ ᱟᱞᱚᱵᱚᱱ ᱦᱤᱲᱤᱧ ᱢᱟ᱾ ᱫᱚᱥᱟᱨ ᱱᱚᱢᱵᱚᱨ ᱠᱩᱫᱩᱢ, ᱟᱢᱮᱨᱤᱠᱟ ᱫᱤᱥᱚᱢ ᱨᱤᱱ ᱦᱚᱲ ᱢᱤᱫ ᱧᱤᱫᱟᱹ ᱛᱮᱜᱮ ᱚᱲᱟᱜ ᱠᱚ ᱵᱮᱱᱟᱣᱟ᱾ ᱱᱚᱣᱟ ᱨᱮᱱᱟᱜ ᱞᱟᱹᱱᱟᱹᱭ ᱦᱚᱸ ᱡᱩᱫᱤ ᱵᱚᱱ ᱵᱟᱲᱟᱭ ᱠᱷᱟᱱ, ᱠᱚᱢᱮᱱᱴ ᱨᱮᱵᱚᱱ ᱚᱞ ᱢᱟ᱾ ᱱᱚᱣᱟ ᱨᱮᱱᱟᱜ ᱞᱟᱹᱱᱟᱹᱭ ᱫᱚ ᱵᱩᱱᱩᱢ ᱵᱷᱩᱠᱩ᱾ ᱛᱮᱥᱟᱨ ᱱᱚᱢᱵᱚᱨ ᱠᱩᱫᱩᱢ, ᱠᱚᱞᱠᱟᱛᱟ ᱨᱤᱱ ᱦᱮᱸᱫᱮ ᱥᱟᱦᱮᱵᱽ ᱵᱷᱤᱛᱤᱨ ᱡᱟᱝ ᱨᱮ ᱛᱟᱠᱚ ᱩᱵ᱾ ᱱᱚᱣᱟ ᱨᱮᱱᱟᱜ ᱞᱟᱹᱱᱟᱹᱭ ᱦᱚᱸ ᱡᱩᱫᱤ ᱵᱚᱱ ᱞᱟᱹᱭ ᱠᱮᱭᱟ, ᱠᱚᱢᱮᱱᱴ ᱨᱮᱵᱚᱱ ᱚᱞ ᱢᱟ᱾ ᱱᱚᱣᱟ ᱨᱮᱱᱟᱜ ᱞᱟᱹᱱᱟᱹᱭ ᱫᱚ ᱛᱟᱞᱮ ᱡᱚ᱾ ᱯᱩᱱᱟᱜ ᱱᱚᱢᱵᱚᱨ ᱠᱩᱫᱩᱢ, ᱵᱟᱭᱟᱨ ᱠᱟᱰᱟ ᱠᱤᱱ ᱜᱟᱛᱮ ᱠᱚᱜᱼᱟ, ᱫᱟᱜ ᱨᱮᱜᱮ ᱠᱤᱱ ᱡᱚᱵᱮ ᱠᱚᱜᱼᱟ᱾ ᱱᱚᱣᱟ ᱨᱮᱱᱟᱜ ᱞᱟᱹᱱᱟᱹᱭ ᱦᱚᱸ ᱡᱩᱫᱤ ᱵᱚᱱ ᱵᱟᱲᱟᱭᱟ, ᱠᱚᱢᱮᱱᱴ ᱨᱮᱵᱚᱱ ᱚᱞ ᱢᱟ᱾ ᱱᱚᱣᱟ ᱨᱮᱱᱟᱜ ᱞᱟᱹᱱᱟᱹᱭ ᱫᱚ ᱢᱮᱫ᱾ ᱢᱚᱬᱮ ᱱᱚᱢᱵᱚᱨ ᱠᱩᱫᱩᱢ, ᱫᱤᱢ ᱜᱤᱫᱽᱨᱟᱹ ᱚᱪᱚᱜ ᱯᱮ, ᱠᱩᱲᱪᱩᱢ ᱠᱟᱛᱮᱧ ᱜᱩᱡᱩᱜ ᱠᱟᱱ᱾ ᱱᱚᱣᱟ ᱨᱮᱱᱟᱜ ᱞᱟᱹᱱᱟᱹᱭ ᱦᱚᱸ ᱡᱩᱫᱤ ᱵᱚᱱ ᱵᱟᱲᱟᱭᱟ, ᱠᱚᱢᱮᱱᱴ ᱨᱮᱵᱚᱱ ᱚᱞ ᱢᱟ᱾ ᱱᱚᱣᱟ ᱨᱮᱱᱟᱜ ᱞᱟᱹᱱᱟᱹᱭ ᱫᱚ ᱥᱤᱸᱡᱚ᱾ ᱱᱚᱣᱟ ᱥᱤᱸᱡᱚ ᱫᱚ ᱚᱱᱟᱴᱟᱜ ᱡᱟᱦᱟᱸ ᱨᱮᱱᱟᱜ ᱟᱲᱟᱜ ᱥᱟᱠᱟᱢ ᱵᱚᱱ ᱡᱚᱢᱟ᱾ ᱛᱩᱨᱩᱭ ᱱᱚᱢᱵᱚᱨ ᱠᱩᱫᱩᱢ, ᱨᱩᱜᱤ ᱫᱚᱭ ᱫᱩᱲᱩᱵ ᱟᱠᱟᱱ, ᱚᱡᱷᱟ ᱫᱚᱭ ᱜᱮᱨᱟᱝ ᱡᱚᱝ ᱠᱟᱱ᱾ ᱱᱚᱣᱟ ᱨᱮᱱᱟᱜ ᱞᱟᱹᱱᱟᱹᱭ ᱦᱚᱸ ᱡᱩᱫᱤ ᱵᱚᱱ ᱵᱟᱰᱟᱭᱟ, ᱠᱚᱢᱮᱱᱴ ᱨᱮᱵᱚᱱ ᱚᱞ ᱢᱟ᱾ ᱱᱚᱣᱟ ᱨᱮᱱᱟᱜ ᱞᱟᱹᱱᱟᱹᱭ ᱫᱚ ᱤᱡ ᱡᱚᱢᱤᱡ ᱦᱚᱲ ᱟᱨ ᱥᱩᱠᱨᱤ᱾ 7 ᱱᱚᱢᱵᱚᱨ ᱠᱩᱫᱩᱢ, ᱢᱤᱫᱴᱟᱝ ᱠᱩᱲᱤ ᱫᱮᱭᱟ ᱥᱮᱫ ᱨᱮ ᱱᱩᱱᱩ ᱛᱟᱭ᱾ ᱱᱚᱣᱟ ᱨᱮᱱᱟᱜ ᱞᱟᱹᱱᱟᱹᱭ ᱡᱩᱫᱤ ᱵᱚᱱ ᱞᱟᱹᱭ ᱠᱮᱭᱟ, ᱠᱚᱢᱮᱱᱴ ᱨᱮᱵᱚᱱ ᱚᱞ ᱢᱟ᱾ ᱱᱚᱣᱟ ᱨᱮᱱᱟᱜ ᱞᱟᱹᱱᱟᱹᱭ ᱫᱚ ᱦᱟᱴᱟᱜ᱾ 8 ᱟᱨ ᱢᱩᱪᱟᱹᱫ ᱱᱚᱢᱵᱚᱨ ᱠᱩᱫᱩᱢ, ᱥᱤᱧ ᱦᱚᱸ ᱪᱟᱯ ᱪᱟᱯᱟ, ᱧᱤᱫᱟᱹ ᱦᱚᱸ ᱪᱟᱯ ᱪᱟᱯᱟ᱾ ᱱᱚᱣᱟ ᱨᱮᱱᱟᱜ ᱞᱟᱹᱱᱟᱹᱭ ᱡᱩᱫᱤ ᱵᱚᱱ ᱞᱟᱹᱭ ᱠᱮᱭᱟ, ᱠᱚᱢᱮᱱᱴ ᱨᱮᱵᱚᱱ ᱚᱞ ᱢᱟ᱾ ᱱᱚᱣᱟ ᱨᱮᱱᱟᱜ ᱞᱟᱹᱱᱟᱹᱭ ᱫᱚ ᱵᱟᱜᱽ ᱰᱩᱞᱩᱝ᱾ ᱵᱷᱤᱰᱤᱭᱳ ᱡᱩᱫᱤ ᱯᱮ ᱠᱩᱥᱤᱭᱟᱠᱟᱫᱼᱟ, ᱮᱸᱰᱮᱠᱷᱟᱱ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱟᱨᱦᱚᱸ ᱱᱚᱝᱠᱟᱱ ᱵᱷᱤᱰᱤᱭᱳ ᱧᱮᱞ ᱞᱟᱹᱜᱤᱫ ᱪᱮᱱᱮᱞ ᱥᱟᱵᱥᱠᱨᱟᱭᱤᱵ ᱛᱟᱵᱚᱱ ᱯᱮ᱾